ᱫᱟᱠᱟ ᱡᱚᱢ, ᱯᱷᱟᱥᱴ ᱰᱮ ᱱᱟᱜᱟᱞᱮᱱᱰ ᱨᱮᱱᱟᱜ ᱫᱟᱠᱟᱧ ᱡᱚᱢ ᱞᱟᱹᱜᱤᱫ᱾ ᱱᱚᱰᱮ ᱢᱟᱥᱞᱟ ᱥᱮᱛᱟ ᱡᱤᱞ ᱠᱚᱠᱚ ᱡᱚᱢᱟ, ᱥᱮᱛᱟ ᱡᱤᱞ ᱟᱞᱚ ᱠᱚ ᱮᱢᱟᱹᱧ ᱢᱟ᱾ ᱟᱨ ᱡᱚᱠᱷᱚᱱ ᱤᱧ 4000 ᱛᱮ ᱯᱷᱞᱟᱭᱤᱴ ᱤᱧ ᱧᱟᱢ ᱟᱠᱟᱫ, ᱟᱹᱰᱤ ᱵᱟᱹᱧ ᱨᱟᱹᱥᱠᱟᱹᱜ ᱠᱟᱱ ᱛᱟᱦᱮᱸᱱ, ᱟᱨ ᱡᱚᱠᱷᱚᱱ ᱯᱷᱞᱟᱭᱤᱴ ᱤᱧ ᱧᱮᱞ ᱠᱮᱜᱼᱟ, ᱨᱟᱨᱟᱜ ᱥᱟᱱᱟᱧ ᱠᱟᱱᱟ᱾ ᱯᱷᱟᱭᱱᱟᱞᱤ ᱱᱚᱨᱛᱷ ᱤᱥᱴ ᱤᱱᱰᱤᱭᱟ, ᱟᱨ ᱫᱩᱥᱨᱟ welcome back. ᱱᱚᱣᱟ ᱯᱩᱸᱜᱤ, ᱯᱩᱸᱜᱤ ᱠᱷᱟᱹᱛᱤᱨ ᱛᱮ ᱩᱱᱟᱹᱜ ᱯᱨᱚᱵᱞᱮᱢ, ᱢᱟᱱᱮ ᱯᱨᱚᱵᱞᱮᱢ ᱫᱚ ᱵᱟᱝ, ᱵᱚᱛᱚᱨ ᱮᱱᱟᱹᱧ᱾ ᱮᱠᱪᱩᱭᱮᱞᱤ ᱱᱚᱣᱟ ᱯᱩᱸᱜᱤ ᱫᱚ ᱚᱠᱟ ᱠᱷᱚᱱ ᱦᱮᱡ ᱟᱠᱟᱱᱟ? ᱫᱟᱥᱢᱟᱫᱟ ᱵᱟᱯᱞᱟ ᱠᱷᱚᱱ᱾ ᱩᱱ ᱡᱚᱠᱷᱟᱜ ᱱᱚᱣᱟ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱤᱛᱚᱝ ᱤᱱᱟᱹᱧᱟ ᱠᱟᱨᱮᱱᱴᱞᱤ ᱠᱳᱞᱠᱟᱛᱟ ᱨᱮᱜᱮ ᱚᱰᱚᱠᱚᱜ ᱠᱟᱹᱱᱟᱹᱧ᱾ ᱟᱨ ᱥᱮᱱᱚᱜ ᱠᱟᱱᱟ ᱵᱚᱱ ᱰᱤᱢᱟᱯᱩᱨᱟ, ᱱᱟᱜᱟᱞᱮᱱᱰ᱾ ᱫᱷᱚᱨᱚ ᱞᱟᱥᱴ ᱵᱷᱤᱰᱤᱭᱳ ᱚᱠᱚᱭ ᱠᱚᱯᱮ ᱧᱮᱞ ᱟᱠᱟᱫ, ᱵᱟᱰᱟᱭ ᱟᱠᱟᱫ ᱯᱮ᱾ ᱟᱨ ᱴᱟᱭᱤᱢ ᱦᱩᱭᱩᱜ ᱠᱟᱱᱟ 4, ᱥᱚᱨᱤ, 5:30᱾ ᱥᱳ ᱟᱨ ᱠᱮᱵ ᱦᱚᱸᱛᱤᱧ ᱦᱮᱡ ᱴᱷᱤᱠ ᱟᱠᱟᱱᱟ ᱮᱭᱟᱨᱯᱳᱨᱴ ᱨᱮ, ᱯᱷᱞᱟᱭᱤᱴ ᱢᱮᱱᱟᱜ ᱛᱤᱧᱟ 8 ᱵᱟᱡᱮ᱾ ᱛᱚ let's ᱜᱳ, ᱥᱮᱱ ᱞᱮᱱ ᱜᱮᱵᱚᱱ᱾ ᱥᱳ ᱯᱷᱟᱭᱱᱟᱞᱤ ᱮᱭᱟᱨᱯᱳᱨᱴ ᱨᱮ ᱥᱮᱴᱮᱨ ᱟᱠᱟᱱᱟᱹᱧ᱾ ᱟᱨ ᱤᱧ ᱡᱟᱦᱟᱸ ᱛᱤᱱᱟᱹᱜ ᱞᱚᱜᱚᱱ ᱜᱮ ᱮᱭᱟᱨᱯᱳᱨᱴ ᱨᱤᱧ ᱥᱮᱴᱮᱨᱚᱜᱼᱟ, ᱩᱱᱟᱹᱜ ᱡᱟᱹᱥᱛᱤ ᱯᱨᱚᱵᱞᱮᱢ ᱮᱭᱟᱨᱯᱳᱨᱴ ᱨᱤᱧ ᱯᱷᱮᱥ ᱛᱟᱦᱮᱸᱫ᱾ ᱛᱚ ᱛᱮᱦᱮᱧ ᱪᱮᱫ ᱪᱤᱠᱟᱹᱜ ᱠᱟᱱᱟ ᱵᱟᱹᱧ ᱵᱟᱲᱟᱭᱟ, 2 ᱜᱷᱚᱱᱴᱟ ᱞᱟᱦᱟ ᱨᱤᱧ ᱥᱮᱴᱮᱨ ᱟᱠᱟᱱᱟ᱾ ᱪᱚᱞᱚ, ᱪᱮᱠᱤᱝ ᱤᱧ, ᱵᱮᱜᱽ ᱤᱧ ᱪᱮᱠᱤᱝᱟ, ᱛᱟᱨᱯᱚᱨᱮ ᱞᱟᱜᱮᱡᱽ ᱪᱮᱠᱤᱝ ᱠᱟᱛᱮ ᱛᱟᱨᱯᱚᱨᱮ ᱱᱟᱦᱟᱜ ᱵᱷᱤᱛᱤᱨ ᱛᱮ ᱥᱮᱱ ᱠᱟᱛᱮ ᱱᱟᱦᱟᱜ ᱣᱮᱴ ᱦᱟᱛᱟᱲᱟ ᱱᱟᱦᱟᱜ ᱤᱧ᱾ ᱟᱫᱚ ᱧᱮᱞᱤᱧ ᱟᱨᱦᱚᱸ ᱪᱮᱫ, ᱟᱹᱰᱤ ᱰᱚᱢᱮᱥᱴᱤᱠ ᱨᱮᱫᱚ ᱩᱱᱟᱹᱜ ᱵᱟᱭ ᱯᱨᱚᱵᱞᱮᱢᱟ, ᱵᱟᱴ ᱤᱱᱴᱟᱨᱱᱮᱥᱱᱟᱞ ᱨᱮᱫᱚ ᱩᱱᱟᱹᱜ ᱯᱨᱚᱵᱞᱮᱢ ᱤᱧ ᱯᱷᱮᱥᱟ, ᱩᱱᱟᱹᱜ ᱯᱨᱚᱵᱞᱮᱢ, ᱢᱚᱛᱞᱚᱵ ᱡᱚᱠᱷᱚᱱ ᱜᱮ ᱤᱱᱴᱟᱨᱱᱮᱥᱱᱟᱞ ᱯᱷᱞᱟᱭᱤᱴ ᱤᱧ ᱯᱷᱞᱟᱭᱮᱜᱼᱟ, ᱩᱱ ᱡᱚᱠᱷᱚᱱ ᱜᱮ ᱯᱨᱚᱵᱞᱮᱢ ᱟᱹᱰᱤ ᱫᱷᱟᱣ ᱤᱧ ᱯᱷᱮᱥ ᱟᱠᱟᱫᱼᱟ᱾ ᱞᱟᱥᱴ ᱴᱟᱭᱤᱢ ᱞᱟᱳᱥ ᱨᱮᱦᱚᱸ ᱟᱹᱰᱤ ᱜᱟᱱ ᱯᱨᱚᱵᱞᱮᱢ ᱦᱩᱭ ᱞᱮᱱᱟ᱾ ᱡᱚᱛᱚ ᱠᱷᱚᱱ ᱫᱚ ᱠᱳᱞᱠᱟᱛᱟ ᱮᱭᱟᱨᱯᱳᱨᱴ ᱠᱷᱚᱱ ᱡᱚᱠᱷᱚᱱ ᱤᱧᱤᱧ ᱥᱮᱱᱚᱜ ᱠᱟᱱ ᱛᱟᱦᱮᱸᱫ ᱵᱮᱝᱠᱚᱠ, ᱩᱱ ᱡᱚᱠᱷᱚᱱ ᱯᱨᱚᱵᱞᱮᱢ ᱦᱩᱭ ᱞᱮᱱᱟ, ᱨᱟᱜ ᱨᱟᱜ ᱛᱮ ᱥᱮᱱ ᱟᱠᱟᱱᱟᱹᱧ᱾ ᱛᱚ ᱱᱤᱭᱟᱹ ᱫᱷᱟᱣ ᱰᱚᱢᱮᱥᱴᱤᱠ ᱯᱷᱞᱟᱭᱤᱴ ᱨᱮᱦᱚᱸ ᱡᱟᱦᱟᱱᱟᱜ ᱯᱨᱚᱵᱞᱮᱢ ᱵᱟᱝ ᱞᱟᱜᱟᱜᱼᱟ᱾ ᱰᱚᱢᱮᱥᱴᱤᱠ ᱨᱮ ᱰᱚᱠᱩᱢᱮᱱᱴ ᱠᱚ ᱪᱮᱫ ᱦᱚᱸ ᱵᱟᱭ ᱫᱚᱨᱠᱟᱨᱚᱜᱼᱟ, ᱥᱮ ᱩᱱᱟᱹᱜ ᱯᱨᱚᱵᱞᱮᱢ ᱵᱟᱭ ᱦᱩᱭᱩᱜᱼᱟ᱾ ᱠᱷᱟᱹᱞᱤ ᱵᱮᱜᱮᱡᱽ ᱞᱚᱜᱮᱡᱽ ᱠᱚᱨᱮ ᱜᱮ, ᱪᱮᱠ ᱤᱱ ᱠᱚᱨᱮ ᱜᱮ, ᱚᱱᱟ ᱠᱚᱨᱮ ᱜᱮ ᱠᱟᱹᱴᱤᱡ ᱠᱚ ᱦᱚᱭᱨᱟᱱ ᱧᱚᱜᱚᱜᱼᱟ, ᱵᱟᱝᱠᱷᱟᱱ ᱫᱚ ᱪᱮᱫ ᱦᱚᱸ ᱵᱟᱝ᱾ ᱡᱚᱠᱷᱚᱱ ᱤᱧ 4000 ᱛᱮ ᱯᱷᱞᱟᱭᱤᱴ ᱤᱧ ᱧᱟᱢ ᱟᱠᱟᱫ, ᱟᱹᱰᱤ ᱵᱟᱹᱧ ᱨᱟᱹᱥᱠᱟᱹᱜ ᱠᱟᱱ ᱛᱟᱦᱮᱸᱱ᱾ ᱟᱨ ᱡᱚᱠᱷᱚᱱ ᱯᱷᱞᱟᱭᱤᱴ ᱤᱧ ᱧᱮᱞ ᱠᱮᱜᱼᱟ, ᱨᱟᱨᱟᱜ ᱥᱟᱱᱟᱧ ᱠᱟᱱᱟ᱾ ᱞᱟᱥᱴ ᱴᱟᱭᱤᱢ ᱡᱟᱦᱟᱸ ᱚᱨᱩᱱᱟᱪᱚᱞ ᱯᱨᱚᱫᱮᱥ ᱠᱷᱚᱱ ᱟᱥᱟᱢ ᱜᱩᱣᱟᱦᱟᱴᱤᱧ ᱦᱮᱡ ᱞᱮᱱᱟ ᱡᱟᱦᱟᱸ ᱯᱷᱞᱟᱭᱤᱴ ᱛᱮ, ᱚᱱᱠᱟᱱᱟᱜ ᱯᱷᱞᱟᱭᱤᱴ ᱠᱟᱱᱟ, ᱦᱩᱰᱤᱧ ᱦᱩᱰᱤᱧ ᱯᱷᱞᱟᱭᱤᱴ᱾ ᱟᱨ ᱵᱚᱛᱚᱨ ᱜᱤᱧ ᱵᱩᱡᱷᱟᱹᱣᱟ ᱫᱮᱡᱚᱜ, ᱥᱚᱠᱛᱚ ᱥᱟᱰᱮᱭᱟ ᱜᱟᱨ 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 ᱜᱟᱨ᱾ ᱧᱮᱞ ᱯᱮ ᱱᱚᱣᱟ ᱯᱷᱞᱟᱭᱤᱴ, ᱱᱚᱣᱟ ᱫᱚ ᱟᱹᱰᱤ ᱢᱟᱨᱮ ᱯᱷᱞᱟᱭᱤᱴ ᱠᱟᱱᱟ, ᱚᱱᱟ ᱠᱷᱟᱹᱛᱤᱨ ᱤᱧ ᱢᱮᱱᱟ ᱩᱱᱟᱹᱜ ᱥᱟᱥᱛᱟ ᱫᱚ ᱪᱮᱠᱟ ᱛᱮᱠᱚ ᱮᱢᱟ ᱫᱤᱧᱟ? ᱪᱚᱞᱚ, ᱪᱮᱫ ᱦᱚᱸ ᱵᱟᱝ ᱠᱟᱱᱟ, ᱪᱟᱸᱫᱚ ᱵᱚᱸᱜᱟ ᱜᱮ ᱵᱟᱧᱪᱟᱣ ᱤᱧᱟ ᱱᱟᱦᱟᱜ᱾ ᱢᱩᱰ ᱚᱯᱷ ᱮᱱᱟ ᱛᱤᱧ᱾ Finally, North East India. ᱟᱨ ᱫᱩᱥᱨᱟ, welcome back. Actually, finally Dimapur ᱨᱮ ᱥᱮᱴᱮᱨ ᱟᱠᱟᱱᱟ᱾ ᱟᱨ ᱱᱚᱣᱟ ᱫᱚ ᱰᱤᱢᱟᱯᱩᱨ ᱮᱭᱟᱨᱯᱳᱨᱴ ᱠᱟᱱᱟ᱾ ᱦᱩᱰᱤᱧ ᱦᱩᱰᱤᱧ ᱮᱭᱟᱨᱯᱳᱨᱴ ᱠᱟᱱᱟ᱾ ᱟᱨ ᱞᱮᱱᱰᱤᱝ ᱩᱱᱟᱹᱜ ᱠᱷᱟᱛᱟᱨᱱᱟᱠ ᱛᱟᱦᱮᱸ ᱞᱮᱱᱟ ᱠᱤ, ᱢᱚᱛᱞᱚᱵ, ᱯᱩᱨᱟᱹ ᱵᱚᱛᱚᱨ ᱩᱛᱟᱹᱨ ᱮᱱᱟᱹᱧ᱾ ᱦᱩᱰᱤᱧ ᱯᱷᱞᱟᱭᱤᱴ ᱨᱮᱫᱚ ᱚᱱᱟᱜᱮ ᱵᱚᱛᱚᱨ ᱛᱟᱦᱮᱱᱟ ᱠᱤ, ᱢᱚᱛᱞᱚᱵ, ᱡᱚᱠᱷᱚᱱ ᱞᱮᱱᱰᱤᱝᱚᱜᱼᱟ ᱥᱮ, ᱯᱩᱨᱟᱹ ᱱᱚᱝᱠᱟ ᱱᱚᱝᱠᱟ ᱠᱟᱛᱮ ᱞᱮᱱᱰᱤᱝᱚᱜᱼᱟ᱾ ᱛᱚ ᱞᱟᱥᱴ ᱴᱟᱭᱤᱢ ᱤᱭᱟᱹ ᱨᱮᱦᱚᱸ ᱚᱱᱠᱟ ᱞᱮᱱᱟ, ᱵᱮᱝᱠᱚᱠ ᱥᱮᱱᱚᱜ ᱡᱚᱠᱷᱚᱱ᱾ ᱵᱟᱴ ᱥᱮᱯᱷ ᱜᱮ ᱛᱟᱦᱮᱱᱟ, ᱩᱱᱟᱹᱜ ᱫᱚ ᱢᱟᱱᱮ ᱵᱟᱭ ᱯᱨᱚᱵᱞᱮᱢ ᱞᱮᱱᱟ᱾ ᱵᱟᱴ ᱵᱚᱛᱚᱨ ᱢᱤᱫᱴᱟᱝ ᱵᱩᱡᱷᱟᱹᱜᱼᱟ ᱥᱮ, ᱟᱹᱰᱤᱜᱟᱱ ᱢᱟᱱᱮ ᱡᱟᱦᱟᱸᱭ ᱟᱹᱰᱤᱜᱟᱱ ᱟᱹᱰᱤ ᱰᱷᱮᱨ ᱯᱷᱞᱟᱭᱤᱴ ᱡᱟᱦᱟᱸᱭ ᱵᱳᱨᱰᱟ, ᱡᱚᱛᱚ ᱯᱷᱞᱟᱭᱤᱴ ᱫᱚ, ᱢᱟᱨᱟᱝ ᱢᱟᱨᱟᱝ ᱯᱷᱞᱟᱭᱤᱴ ᱠᱚᱫᱚ ᱥᱢᱩᱛᱷ ᱜᱮ ᱞᱮᱱᱰᱤᱝᱚᱜᱼᱟ, ᱡᱟᱦᱟᱸ ᱠᱚ ᱱᱤᱭᱟᱹ ᱦᱟᱹᱞᱤᱭᱟᱜ ᱯᱷᱞᱟᱭᱤᱴ ᱠᱟᱱᱟ᱾ ᱵᱟᱴ ᱪᱮᱫ ᱠᱚ ᱢᱮᱛᱟᱜᱼᱟ, ᱠᱟᱹᱴᱤᱡ ᱯᱷᱞᱟᱭᱤᱴ ᱨᱮᱫᱚ ᱯᱨᱚᱵᱞᱮᱢ ᱚᱱᱟᱜᱮ᱾ ᱟᱨ ᱢᱤᱫᱴᱟᱝ ᱤᱱᱴᱟᱨᱮᱥᱴᱤᱝ ᱠᱟᱛᱷᱟᱧ ᱞᱟᱹᱭ ᱟᱯᱮᱭᱟ᱾ ᱮᱭᱟᱨᱯᱳᱨᱴ ᱨᱮ ᱵᱮᱜᱽ ᱤᱧ ᱪᱮᱠᱤᱝ ᱠᱮᱜᱼᱟ ᱟᱨ ᱥᱤᱠᱩᱨᱤᱴᱤ ᱪᱮᱠᱤᱝ ᱦᱩᱭᱩᱜ ᱠᱟᱱᱟ, ᱟᱨ ᱤᱧ ᱯᱚᱠᱮᱴ ᱤᱧ ᱦᱟᱛᱟᱣᱟ ᱟᱨ ᱪᱮᱫ ᱠᱚ ᱵᱟᱭ ᱥᱟᱨᱮᱡ ᱟᱠᱟᱱᱟ ᱫᱚ᱾ ᱛᱟᱨᱯᱚᱨᱮ ᱪᱮᱫ ᱚᱰᱚᱠ ᱮᱱᱟ ᱵᱟᱲᱟᱭᱟᱯᱮ? ᱱᱚᱣᱟ ᱯᱩᱸᱜᱤ᱾ ᱯᱩᱸᱜᱤ ᱠᱷᱟᱹᱛᱤᱨ ᱛᱮ ᱩᱱᱟᱹᱜ ᱯᱨᱚᱵᱞᱮᱢ, ᱢᱟᱱᱮ ᱯᱨᱚᱵᱞᱮᱢ ᱫᱚ ᱵᱟᱝᱟ, ᱵᱚᱛᱚᱨ ᱮᱱᱟᱹᱧ᱾ ᱮᱠᱪᱩᱭᱮᱞᱤ ᱱᱚᱣᱟ ᱯᱩᱸᱜᱤ ᱫᱚ ᱚᱠᱟ ᱠᱷᱚᱱ ᱦᱮᱡ ᱟᱠᱟᱱᱟ? ᱫᱟᱥᱢᱟᱱᱫᱟ ᱵᱟᱯᱞᱟ ᱠᱷᱚᱱ᱾ ᱩᱱ ᱡᱚᱠᱷᱟᱜ ᱱᱚᱣᱟ ᱡᱤᱱᱥ ᱦᱚᱨᱚᱜ ᱠᱟᱛᱮ ᱜᱮ ᱯᱮᱲᱟᱜ ᱤᱧ ᱥᱮᱱ ᱞᱮᱱᱟ᱾ ᱛᱚ ᱚᱸᱰᱮ ᱢᱟ ᱯᱮᱲᱟ ᱢᱟ ᱯᱩᱸᱜᱤ ᱠᱚ ᱮᱢᱟ ᱠᱚᱣᱟ, ᱤᱧ ᱫᱚ ᱚᱱᱟ ᱯᱩᱸᱜᱤ ᱫᱚ ᱞᱩᱛᱩᱨ ᱨᱤᱧ ᱫᱚᱦᱚ ᱞᱮᱫᱼᱟ, ᱛᱟᱨᱯᱚᱨᱮ ᱯᱚᱠᱮᱴ ᱨᱤᱧ ᱥᱟᱢᱵᱟᱣ ᱞᱮᱫᱼᱟ᱾ ᱛᱟᱨᱯᱚᱨᱮ ᱫᱚ ᱦᱤᱲᱤᱧ ᱟᱠᱟᱫ ᱟᱹᱧ᱾ ᱛᱟᱨᱯᱚᱨᱮ ᱡᱤᱱᱥ ᱠᱷᱩᱞᱟᱹ ᱠᱟᱛᱮ ᱛᱟᱨᱯᱚᱨᱮ ᱱᱤᱭᱟᱹ ᱫᱷᱟᱣ ᱤᱧ ᱦᱚᱨᱚᱜ ᱠᱮᱜᱼᱟ, ᱛᱤᱱᱟᱹᱜ 6-7 ᱫᱤᱱ ᱯᱚᱨᱮ, ᱛᱚ ᱚᱱᱟ ᱫᱚ ᱚᱰᱚᱠ ᱮᱱᱟ᱾ ᱢᱟᱱᱮ ᱤᱧ ᱱᱤᱛᱚᱝ ᱫᱚ ᱛᱷᱚᱲᱟ ᱚᱠᱚᱭ ᱠᱚ ᱧᱮᱞᱟ, ᱛᱚ ᱪᱮᱠᱤᱝ ᱨᱮᱠᱚ ᱥᱟᱵ ᱠᱤᱫᱤᱧᱟ ᱡᱮ ᱯᱩᱸᱜᱤ ᱢᱮᱱᱟᱜᱼᱟ ᱯᱚᱠᱮᱴ ᱨᱮ, ᱪᱮᱫ ᱠᱚ ᱢᱮᱱᱟ, ᱵᱮᱡᱤᱛᱤ ᱦᱩᱭ ᱠᱚᱜᱼᱟ ᱛᱤᱧ᱾ ᱛᱚ ᱪᱮᱫ ᱦᱚᱸ ᱵᱟᱝᱟ, welcome two, ᱢᱚᱛᱞᱚᱵ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱚᱠᱟᱨᱮ? ᱰᱤᱢᱟᱯᱩᱨ, ᱱᱚᱨᱛᱷ ᱤᱥᱴ ᱤᱱᱰᱤᱭᱟ᱾ ᱟᱨ ᱫᱩᱥᱨᱟᱹ ᱦᱮᱡ ᱟᱠᱟᱱᱟ ᱵᱚᱱ ᱱᱟᱜᱟᱞᱮᱱᱰ ᱨᱮ᱾ ᱟᱹᱰᱤᱜᱟᱱ ᱯᱷᱟᱱ ᱦᱩᱭᱩᱜᱼᱟ ᱱᱟᱦᱟᱜ, ᱟᱹᱰᱤᱜᱟᱱ ᱢᱟᱥᱛᱤᱭᱟᱵᱚᱱ ᱟᱨ ᱟᱹᱰᱤᱜᱟᱱ ᱱᱮᱠᱥᱴ ᱞᱮᱵᱮᱞ ᱨᱮᱭᱟᱜ ᱱᱤᱭᱟᱹ ᱫᱷᱟᱣ ᱫᱚ ᱱᱟᱦᱟᱜ ᱵᱞᱚᱜ ᱟᱨ ᱫᱩᱥᱨᱟᱹ ᱱᱟᱦᱟᱜ ᱤᱧ ᱟᱹᱜᱩᱭᱟ ᱱᱟᱦᱟᱜ ᱟᱯᱮ ᱵᱟᱠᱷᱨᱟ᱾ ᱟᱨ ᱱᱤᱛᱚᱝ ᱥᱮᱱᱚᱜ ᱟᱵᱚᱱ ᱢᱟᱲᱟᱝ ᱰᱤᱢᱟᱯᱩᱨ ᱢᱮᱱ ᱢᱟᱨᱠᱮᱴ᱾ ᱟᱨ ᱱᱚᱰᱮ ᱢᱤᱫᱴᱟᱝ ᱵᱚᱭᱦᱟ ᱢᱮᱱᱟᱭᱟ, ᱱᱩᱭ ᱱᱟᱦᱟᱜ ᱦᱮᱞᱯᱤᱧ ᱠᱟᱱᱟ ᱱᱟᱦᱟᱜ᱾ ᱱᱩᱭ ᱮᱠᱪᱩᱭᱮᱞ ᱨᱮ ᱜᱟᱹᱰᱤ ᱵᱟᱠᱷᱨᱟ ᱧᱮᱞᱮᱫ ᱟᱹᱧ ᱪᱮᱫ ᱪᱤᱠᱟᱹᱜ ᱠᱟᱱᱟ᱾ ᱢᱟᱲᱟᱝ ᱰᱤᱢᱟᱯᱩᱨ ᱢᱮᱱ ᱢᱟᱨᱠᱮᱴ ᱤᱧ ᱥᱮᱱ ᱞᱮᱱ ᱜᱮ, ᱫᱮᱠᱷᱟᱣ ᱟᱯᱮ ᱠᱟᱹᱱᱟᱹᱧ ᱪᱮᱫ ᱞᱮᱠᱟ᱾ ᱟᱨ ᱱᱚᱣᱟ ᱫᱚ ᱡᱚᱛᱚ ᱠᱷᱚᱱ ᱢᱟᱱᱮ ᱱᱟᱜᱟᱞᱮᱱᱰ ᱨᱮᱭᱟᱜ ᱡᱟᱦᱟᱸ ᱢᱮᱱᱟᱠᱚ ᱞᱟᱨᱡᱮᱥᱴ ᱢᱟᱨᱠᱮᱴ ᱠᱟᱱᱟ ᱱᱟᱦᱟᱜ᱾ ᱟᱨ ᱵᱟᱫ ᱵᱟᱹᱠᱤ ᱰᱤᱴᱮᱞᱥ ᱫᱚ ᱢᱟᱨᱠᱮᱴ ᱴᱷᱮᱱ ᱥᱮᱴᱮᱨ ᱠᱟᱛᱮ ᱤᱧ ᱮᱢᱟ ᱟᱯᱮ ᱠᱟᱱᱟ᱾ ᱮᱠᱪᱩᱭᱮᱞᱤ ᱤᱧ 2 ᱫᱤᱱ ᱠᱷᱚᱱ ᱥᱤᱛᱩᱝ ᱵᱟᱹᱧ ᱧᱮᱞ ᱟᱠᱟᱫᱟ᱾ ᱦᱚᱞᱟ ᱠᱳᱞᱠᱟᱛᱟ ᱨᱮᱦᱚᱸ ᱫᱟᱜᱮᱫ ᱛᱟᱦᱮᱸᱫ, ᱳᱰᱤᱥᱟ ᱨᱮᱦᱚᱸ ᱵᱟᱨᱤᱯᱚᱫᱟ ᱨᱮ 4-5 ᱫᱤᱱ ᱢᱟᱲᱟᱝ ᱠᱷᱚᱱᱮ ᱫᱟᱜᱮᱫ ᱛᱟᱦᱮᱸᱫ᱾ ᱟᱨ ᱤᱧ ᱵᱷᱟᱹᱵᱤᱭᱮᱫ ᱟᱹᱧ ᱱᱚᱛᱮ ᱨᱮ ᱦᱮᱡ ᱞᱮᱱᱠᱷᱟᱱ ᱦᱟᱸᱜ ᱯᱟᱞᱮ ᱵᱟᱭ ᱫᱟᱜᱟ᱾ ᱛᱮᱦᱮᱧ ᱤᱧ ᱥᱮᱴᱮᱨᱮᱱᱟᱹᱧ ᱡᱟᱦᱟᱸ ᱞᱮᱠᱟ, ᱚᱱᱠᱟ ᱜᱮ ᱫᱟᱜ ᱮ ᱮᱦᱚᱵ ᱟᱠᱟᱫᱼᱟ, ᱪᱮ ᱢᱟᱲᱟᱝ ᱠᱷᱚᱱ ᱜᱮ ᱫᱟᱜᱮᱜᱼᱟ, ᱫᱷᱩᱸᱫᱽᱞᱟᱹ ᱠᱟᱛᱮ ᱜᱮ ᱫᱚᱦᱚ ᱞᱮᱫ ᱤᱧ ᱥᱮᱴᱮᱨᱚᱜ ᱢᱟ᱾ ᱛᱚ ᱩᱭᱦᱟᱹᱨᱮᱫ ᱟᱹᱧ ᱦᱟᱸᱜ ᱱᱚᱣᱟ ᱵᱮᱜᱽ ᱵᱟᱠᱷᱨᱟ ᱢᱟ ᱱᱟᱦᱟᱜ ᱠᱚᱵᱷᱚᱨ ᱢᱮᱱᱟᱜ ᱜᱮᱭᱟ, ᱱᱚᱣᱟ ᱵᱮᱜᱽ ᱵᱟᱠᱷᱨᱟ ᱟᱨ ᱢᱤᱫᱴᱟᱝ ᱠᱚᱵᱷᱚᱨ ᱤᱧ ᱦᱟᱛᱟᱣᱟ ᱱᱟᱦᱟᱜ ᱱᱚᱰᱮ, ᱟᱨ ᱢᱤᱫᱴᱟᱝ ᱨᱮᱱᱤᱠᱳᱴ ᱟᱨ ᱢᱤᱫᱴᱟᱝ ᱪᱷᱟᱛᱟ, ᱛᱚ ᱵᱟᱝᱠᱷᱟᱱ ᱵᱟᱹᱧ ᱴᱨᱟᱵᱷᱮᱞ ᱫᱟᱲᱮᱭᱟᱜᱼᱟ ᱱᱟᱦᱟᱜ᱾ ᱟᱨ ᱦᱮᱡ ᱠᱟᱛᱮ ᱢᱤᱫᱴᱟᱝ ᱵᱚᱭᱦᱟ ᱱᱚᱰᱮ ᱛᱟᱦᱮᱸ ᱞᱮᱱᱟᱭ, ᱢᱟᱲᱟᱝ ᱫᱚ ᱚᱴᱳ ᱵᱟᱞᱟ ᱠᱩᱞᱤ ᱵᱟᱲᱟ ᱠᱮᱫ ᱠᱚᱣᱟᱧ, ᱡᱟᱹᱥᱛᱤ ᱯᱩᱭᱥᱟᱹ ᱠᱚ ᱞᱟᱹᱭ ᱠᱮᱜᱼᱟ᱾ ᱛᱟᱨᱯᱚᱨ ᱱᱚᱰᱮ ᱢᱤᱫ ᱦᱚᱲᱮ ᱛᱟᱦᱮᱸ ᱞᱮᱱᱟ, ᱩᱱᱤ ᱥᱮᱱ ᱟᱠᱟᱱᱟᱭ ᱱᱟᱦᱟᱜ ᱟᱡ ᱠᱷᱚᱱ ᱦᱩᱰᱤᱧ ᱤᱡ ᱤᱫᱤ ᱚᱴᱚ᱾ ᱩᱱᱤᱧ ᱠᱩᱞᱤ ᱠᱮᱫᱮᱭᱟ, ᱥᱮᱱ ᱱᱚᱰᱮ ᱠᱷᱚᱱ ᱢᱟᱨᱠᱮᱴ ᱛᱤᱱᱟᱹᱜ ᱠᱤᱞᱳᱢᱤᱴᱟᱨ? ᱟᱫᱚᱭ ᱢᱮᱱᱮᱫᱼᱟ 6 ᱠᱤᱞᱳᱢᱤᱴᱟᱨᱟ, ᱛᱚ ᱟᱢ ᱛᱟᱺᱜᱤ ᱦᱟᱛᱟᱲ ᱢᱮ, ᱤᱫᱤ ᱛᱟᱨᱟ ᱢᱤᱭᱟᱹᱧ ᱱᱟᱦᱟᱜ᱾ ᱟᱫᱚ ᱛᱟᱺᱜᱤ ᱟᱠᱟᱫᱮᱭᱟᱹᱧ, ᱦᱟᱯᱮ ᱫᱟᱜ ᱛᱤᱱ ᱡᱚᱠᱷᱚᱱ ᱪᱟᱵᱟᱭᱮᱫᱼᱟ, ᱛᱟᱨᱯᱚᱨᱮ ᱱᱟᱦᱟᱜ ᱱᱚᱰᱮ ᱮᱭᱟᱨᱯᱳᱨᱴ ᱠᱷᱚᱱᱤᱧ ᱥᱮᱱᱚᱜᱼᱟ᱾ 1 ᱜᱷᱚᱱᱴᱟ ᱜᱟᱱ ᱦᱩᱭᱮᱱᱟ ᱱᱚᱰᱮ ᱜᱤᱧ ᱫᱩᱲᱩᱵ ᱟᱠᱟᱱᱟ᱾ ᱟᱨ ᱵᱟᱦᱨᱮ ᱨᱮ ᱯᱩᱨᱟᱹ ᱥᱚᱠᱛᱚᱭ ᱫᱟᱜᱮᱜᱼᱟ, ᱧᱮᱞ ᱫᱟᱲᱮᱭᱟᱜ ᱠᱟᱱᱟ ᱯᱮ᱾ ᱢᱟᱱᱮ ᱠᱮᱢᱨᱟ ᱨᱮᱜᱮ ᱵᱟᱭ ᱴᱷᱤᱠᱟᱹᱜ ᱠᱟᱱᱟ, ᱵᱟᱝᱠᱷᱟᱱ ᱥᱚᱠᱛᱚᱭ ᱫᱟᱜᱮᱜᱼᱟ᱾ ᱛᱚ ᱧᱮᱞ ᱤᱧ ᱱᱟᱦᱟᱜ ᱛᱤᱱ ᱡᱚᱠᱷᱚᱱ ᱮ ᱦᱤᱡᱩᱜ ᱠᱟᱱᱟ, ᱛᱤᱱ ᱡᱚᱠᱷᱚᱱ ᱞᱤᱧ ᱥᱮᱱᱚᱜ ᱠᱟᱱᱟ᱾ ᱠᱟᱹᱴᱤᱡ ᱠᱟᱹᱴᱤᱡ ᱱᱤᱛᱚᱝ ᱠᱚᱢ ᱤᱫᱤ ᱠᱮᱜᱼᱟ ᱱᱟᱦᱟᱜ᱾ ᱛᱚ ᱢᱟᱨᱠᱮᱴ ᱥᱮᱴᱮᱨ ᱞᱮᱱ ᱜᱤᱧ, ᱛᱟᱨᱯᱚᱨᱮ ᱟᱨ ᱢᱤᱫ ᱴᱷᱮᱱ ᱦᱚᱸ ᱱᱟᱦᱟᱜ ᱛᱮᱦᱮᱧ ᱥᱮᱱᱚᱜ ᱨᱮᱭᱟᱜ ᱢᱮᱱᱟᱜᱼᱟ ᱱᱟᱦᱟᱜ᱾ ᱛᱚ ᱥᱮᱱ ᱫᱟᱲᱮᱭᱟᱜ ᱠᱟᱹᱱᱟᱹᱧ ᱪᱮ ᱱᱟᱦᱟᱜ ᱵᱟᱝᱟ, ᱧᱮᱞ ᱤᱧ᱾ फाइनली होटल ᱴᱷᱮᱱ ᱥᱮᱴᱮᱨ ᱮᱱᱟᱞᱤᱧ᱾ कृष्णा भैया, कृष्णा क्या बोले थे? हाँ, Christian, Christian, Christian ᱵᱮ᱾ Christian? Christian, Christian Palm. Christian Palm. ᱛᱚ ᱱᱩᱠᱤᱱ ᱜᱮ ᱟᱹᱜᱩ ᱠᱤᱫᱤᱧᱟ ᱠᱤᱱ ᱱᱚᱰᱮ᱾ ᱛᱚ thank you so much. Welcome. Contact जल्दी करूँगा। पूरा घुमा दिए मुझे, तो पूरा दिखा दिए। कल परसों मिलेंगे वो। हाँ, ठीक है, चलिए, बाय बाय भैया, thank you. Actually ᱤᱧᱟᱹᱜ ᱦᱳᱴᱮᱞ ᱱᱚᱰᱮ ᱢᱮᱱᱟᱜᱼᱟ, ᱟᱨ ᱫᱟᱫᱟ ᱦᱮᱡ ᱞᱮᱱᱟ, ᱟᱹᱜᱩ ᱦᱚᱴᱚ ᱠᱟᱫᱤᱧᱟ᱾ ᱟᱨ ᱱᱚᱣᱟ ᱫᱚ ᱢᱟᱨᱠᱮᱴ ᱮᱨᱤᱭᱟ ᱠᱟᱱᱟ᱾ ᱟᱨ ᱱᱤᱛᱚᱜ ᱦᱳᱴᱮᱞ ᱦᱟᱸᱜ ᱥᱮᱱ ᱠᱟᱛᱮ ᱠᱟᱹᱴᱤᱡ ᱯᱷᱨᱮᱥ ᱵᱟᱲᱟ ᱠᱟᱛᱮ ᱫᱟᱠᱟ ᱡᱚᱢ ᱦᱟᱸᱜ ᱤᱧ ᱚᱰᱚᱠᱚᱜᱼᱟ᱾ ᱱᱚᱰᱮ 1:30 ᱵᱟᱡᱟᱜ ᱠᱟᱱᱟ, ᱟᱨ ᱱᱚᱣᱟ ᱫᱚ ᱯᱩᱨᱟᱹ ᱟᱨᱟᱣᱩᱱᱰ ᱢᱟᱨᱠᱮᱴ ᱮᱨᱤᱭᱟ ᱠᱟᱱᱟ᱾ चलिए भाई, अच्छे से जाइए। हाँ, ᱦᱮᱸ, thank you. Actual ᱨᱮ ᱠᱟᱹᱴᱤᱡ ᱢᱮᱫ ᱦᱟᱣᱟ ᱠᱚ ᱦᱩᱛᱩᱢ ᱵᱟᱲᱟ ᱠᱟᱛᱮ, ᱯᱷᱨᱮᱥ ᱵᱟᱲᱟ ᱠᱟᱛᱮ ᱦᱮᱡ ᱮᱱᱟᱹᱧ ᱵᱟᱦᱨᱮ ᱥᱮᱫ ᱫᱟᱠᱟ ᱡᱚᱢ᱾ ᱯᱷᱟᱥᱴ ᱰᱮ ᱱᱟᱜᱟᱞᱮᱱᱰ ᱨᱮᱱᱟᱜ ᱫᱟᱠᱟᱧ ᱡᱚᱢ ᱞᱟᱹᱜᱤᱫ᱾ ᱱᱚᱰᱮ ᱢᱟ ᱥᱟᱞᱟ ᱥᱮᱛᱟ ᱡᱤᱞ ᱠᱚᱠᱚ ᱡᱚᱢᱟ, ᱥᱮᱛᱟ ᱡᱤᱞ ᱟᱞᱚ ᱠᱚ ᱮᱢᱟᱹᱧ ᱢᱟ᱾ ᱟᱨ ᱱᱚᱰᱮ ᱠᱟᱹᱴᱤᱡ ᱱᱟᱜᱟᱞᱮᱱᱰ ᱨᱮ ᱴᱨᱟᱯᱷᱤᱠ ᱯᱨᱚᱵᱞᱮᱢ ᱤᱧ ᱧᱮᱞᱮᱜᱼᱟ, ᱢᱟᱱᱮ ᱡᱟᱹᱥᱛᱤ ᱫᱷᱟᱨᱟ ᱜᱮ᱾ ᱫᱷᱚᱨᱚ ᱵᱟᱭᱤᱠ ᱢᱮᱱᱟᱜᱼᱟ ᱛᱚ ᱴᱷᱤᱠ ᱜᱮᱭᱟ, ᱫᱷᱚᱨᱚ ᱠᱟᱨ ᱭᱟ ᱚᱴᱳ ᱠᱚᱛᱮ ᱥᱮᱱᱚᱜ ᱠᱟᱱᱟ ᱯᱮ, ᱱᱟᱜᱟᱞᱮᱱᱰ ᱢᱟ ᱵᱟᱝᱟ, ᱥᱯᱮᱥᱟᱞᱤ ᱯᱚᱨᱮ ᱰᱤᱢᱯᱩᱨᱟ ᱫᱚ ᱢᱟᱱᱮ, ᱰᱤᱢᱯᱩᱨ ᱫᱚ ᱢᱟᱱᱮ ᱱᱚᱰᱮᱱᱟᱜ ᱤᱭᱟᱹ ᱠᱟᱱᱟ ᱛᱚ, ᱵᱤᱜᱮᱥᱴ, ᱦᱳᱭ, ᱞᱟᱨᱡᱮᱥᱴ ᱤᱭᱟᱹ ᱠᱟᱱᱟ, ᱪᱮᱫ ᱠᱚ ᱢᱮᱛᱟᱜᱟᱜᱼᱟ, ᱞᱟᱨᱡᱮᱥᱴ ᱥᱤᱴᱤ᱾ ᱛᱚ ᱚᱱᱟ ᱠᱷᱟᱹᱛᱤᱨ ᱯᱟᱞᱮᱫ᱾ ᱛᱚ ᱜᱟᱯᱟ ᱱᱟᱦᱟᱜ ᱤᱧ ᱫᱟᱬᱟ ᱞᱮᱜᱮ, ᱛᱟᱨᱯᱚᱨᱮ ᱱᱟᱦᱟᱜ ᱤᱧ ᱞᱟᱹᱭ ᱫᱟᱲᱮᱭᱟᱜᱼᱟ᱾ ᱛᱚ ᱢᱟᱲᱟᱝ ᱨᱮᱥᱴᱩᱨᱮᱱᱴ ᱵᱚᱱ ᱯᱟᱸᱡᱟ ᱞᱮᱜᱮ᱾ ᱟᱨ ᱤᱧᱟᱹᱜ ᱞᱩᱜᱽᱲᱤ ᱠᱚ ᱵᱟᱹᱧ ᱥᱚᱵᱚᱫ ᱞᱮᱫᱼᱟ, ᱛᱚ ᱱᱤᱛᱚᱜ ᱤᱧ ᱠᱩᱞᱤ ᱟᱠᱟᱫ ᱠᱚᱣᱟ ᱠᱤ ᱱᱚᱰᱮ ᱞᱚᱱᱰᱨᱤ ᱥᱟᱨᱵᱷᱤᱥ ᱢᱮᱱᱟᱜ ᱠᱷᱟᱱ ᱤᱧᱟᱹᱜ ᱞᱩᱜᱽᱲᱤᱧ ᱥᱟᱯᱷᱟᱭᱟ᱾ ᱛᱚ ᱠᱚ ᱢᱤᱛᱟᱹᱧ ᱠᱟᱱᱟ ᱱᱟᱦᱟᱜ ᱟᱢ ᱫᱟᱠᱟ ᱡᱚᱢ ᱠᱟᱛᱮ ᱦᱤᱡᱩᱜ ᱢᱮ, ᱛᱟᱨᱯᱚᱨᱮ ᱜᱟᱞᱢᱟᱨᱟᱣ ᱟᱵᱚᱱ᱾ ᱟᱨ ᱩᱱᱤ ᱡᱟᱦᱟᱸ ᱵᱚᱭᱦᱟ ᱛᱟᱦᱮᱸ ᱞᱮᱱᱟ ᱠᱨᱤᱥ, ᱠᱨᱤᱥ ᱪᱮᱫ ᱧᱩᱛᱩᱢ ᱛᱟᱭ ᱞᱟᱹᱭ ᱠᱮᱜᱼᱟ, ᱩᱱᱤ ᱟᱹᱰᱤ ᱵᱮᱥ ᱮ ᱛᱟᱦᱮᱸ ᱞᱮᱱᱟ, ᱯᱩᱨᱟᱹ ᱟᱹᱰᱤ ᱥᱟᱺᱜᱤᱧ ᱠᱷᱚᱱ ᱟᱹᱜᱩ ᱠᱤᱫᱤᱧᱟ, ᱮᱭᱟᱨᱯᱳᱨᱴ ᱠᱷᱚᱱ ᱱᱚᱰᱮ ᱫᱚ ᱟᱹᱰᱤ ᱰᱤᱥᱴᱮᱱᱥ ᱜᱮᱭᱟ᱾ ᱟᱹᱜᱩ ᱠᱟᱛᱮ ᱩᱱᱤ 6 ᱠᱤᱞᱳᱢᱤᱴᱟᱨ ᱞᱟᱹᱭᱮᱫ ᱛᱟᱦᱮᱱ, ᱞᱟᱜᱽᱵᱷᱟᱜᱽ 20 ᱠᱤᱞᱳᱢᱤᱴᱟᱨ ᱞᱤᱧ ᱦᱮᱡ ᱮᱱᱟ᱾ ᱟᱹᱜᱩ ᱠᱟᱛᱮ ᱢᱟᱨᱠᱮᱴ ᱮᱨᱤᱭᱟ ᱨᱮ ᱫᱚᱦᱚ ᱠᱤᱫᱤᱧᱟ ᱟᱨ ᱜᱟᱞᱢᱟᱨᱟᱣ ᱠᱟᱹᱱᱟᱹᱧ᱾ ᱟᱡ ᱫᱟᱹᱭ ᱛᱟᱠᱚ ᱚᱲᱟᱜ ᱚᱠᱟᱨᱮ ᱪᱚ ᱢᱤᱫᱴᱟᱝ ᱢᱮᱱᱟᱜᱼᱟ, ᱢᱟᱱᱮ ᱚᱸᱰᱮ ᱦᱚᱸ ᱫᱷᱚᱨᱚᱢ ᱥᱮᱱᱚᱜ ᱠᱷᱟᱱ ᱜᱟᱞᱢᱟᱨᱟᱣ ᱠᱚᱣᱟᱹᱧ, ᱥᱮᱱ ᱠᱟᱛᱮ ᱟᱠᱚ ᱟᱹᱛᱩ ᱫᱟᱬᱟ ᱟᱹᱜᱩᱭ ᱢᱮ᱾ ᱛᱚ ᱧᱮᱞᱮᱫ ᱟᱹᱧ ᱦᱟᱸᱜ ᱜᱟᱯᱟ ᱠᱷᱚᱱ ᱯᱞᱟᱱ ᱦᱩᱭᱩᱜᱼᱟ ᱚᱠᱟ ᱥᱮᱫ ᱚᱠᱟ ᱥᱮᱫ᱾ ᱚᱞᱨᱮᱰᱤ ᱚᱞᱢᱳᱥᱴ ᱠᱟᱹᱴᱤᱡ ᱠᱟᱹᱴᱤᱡ ᱯᱞᱟᱱ ᱫᱚᱧ ᱵᱮᱱᱟᱣ ᱟᱠᱟᱫ, ᱟᱨ ᱚᱞᱢᱳᱥᱴ ᱠᱤᱪᱷᱩ ᱜᱟᱱ ᱯᱞᱟᱱ ᱦᱟᱸᱜ ᱵᱟᱹᱠᱤ ᱢᱮᱱᱟᱜᱼᱟ, ᱡᱟᱦᱟᱸ ᱠᱚᱫᱚ ᱦᱟᱸᱜ ᱵᱮᱱᱟᱣ ᱠᱟᱛᱮ ᱵᱮᱱᱟᱣ ᱤᱫᱤᱭᱟᱹᱧ, ᱫᱟᱬᱟ ᱤᱫᱤᱭᱟᱹᱧ ᱟᱨ ᱵᱷᱤᱰᱤᱭᱳ ᱦᱮᱡ ᱤᱫᱤᱜᱼᱟ᱾ ᱛᱚ ᱫᱟᱠᱟ ᱵᱚᱱ ᱡᱚᱢ ᱞᱮᱜᱮ, ᱱᱚᱛᱮ ᱫᱚ ᱯᱟᱞᱮ ᱵᱟᱹᱱᱩᱜ ᱟᱹᱱᱤᱡ ᱦᱟᱱᱛᱮ ᱫᱚ ᱡᱟᱹᱥᱛᱤ ᱨᱮᱥᱴᱩᱨᱮᱱᱴ, ᱚᱱᱛᱮ ᱨᱮᱜᱮᱧ ᱥᱮᱱ ᱞᱮᱱ ᱜᱮ᱾ ᱪᱚᱞᱚ ᱵᱚᱱ, ᱟᱨ ᱠᱤᱪᱷᱩ ᱜᱟᱱ ᱤᱵᱷᱤᱱᱤᱝ ᱡᱚᱠᱷᱚᱱᱟᱜ ᱥᱟᱢᱟᱱ ᱠᱚ ᱱᱟᱜ ᱠᱤᱨᱤᱧ ᱨᱮᱭᱟᱜ ᱢᱮᱱᱟᱜ ᱛᱤᱧᱟ, ᱡᱟᱦᱟᱸ ᱞᱮᱠᱟ ᱠᱤ ᱪᱷᱟᱛᱟ ᱢᱤᱫᱴᱟᱝ ᱤᱧ ᱠᱤᱨᱤᱧᱟ, ᱪᱟᱛᱚᱢ ᱢᱤᱫᱴᱟᱝ ᱤᱧ ᱠᱤᱨᱤᱧᱟ, ᱚᱱᱟ ᱤᱢᱯᱚᱨᱴᱮᱱᱴ ᱜᱮᱭᱟ᱾ ᱛᱚ ᱧᱮᱞ ᱮᱫᱟᱹᱧ ᱦᱟᱸᱜ᱾ ᱫᱟᱠᱟᱧ ᱡᱚᱢ ᱠᱮᱜᱼᱟ, ᱵᱟᱴ ᱫᱟᱠᱟ ᱧᱮᱞ ᱠᱟᱛᱮ ᱤᱧ ᱯᱟᱹᱪᱷᱞᱟᱹ ᱛᱮ ᱨᱤᱵᱷᱟᱨᱥ ᱛᱮ ᱛᱷᱟᱭᱞᱮᱱᱰ ᱤᱧ ᱥᱮᱴᱮᱨ ᱞᱮᱱᱟ, ᱪᱮᱫᱟᱜ ᱥᱮ ᱵᱟᱹᱭ ᱵᱟᱹᱭ ᱛᱮ ᱛᱷᱟᱭᱞᱮᱱᱰ ᱨᱮᱭᱟᱜ ᱥᱢᱮᱞ ᱱᱚᱰᱮ ᱦᱤᱡᱩᱜ ᱠᱟᱱᱟ᱾ ᱟᱨ ᱡᱚᱛᱚ ᱵᱚᱭᱮᱞ ᱡᱤᱱᱤᱥ ᱜᱮ, ᱠᱟᱹᱨᱩᱭᱞᱟ ᱛᱤᱠᱤᱧ ᱡᱚᱢ ᱠᱮᱜᱼᱟ, ᱡᱩᱫᱤ ᱡᱚᱢ ᱪᱮᱫ ᱠᱚ ᱠᱩᱞᱤᱭᱤᱧᱟ, ᱟᱨ ᱫᱟᱞ ᱟᱨ ᱪᱟᱴᱱᱤ ᱪᱮᱫ ᱪᱚ ᱢᱤᱫᱴᱟᱝ ᱛᱟᱦᱮᱸ ᱞᱮᱱᱟ, ᱟᱹᱰᱤ ᱟᱹᱰᱤ ᱵᱮᱦᱩᱫᱟ ᱴᱮᱥᱴ ᱛᱟᱦᱮᱸ ᱞᱮᱱᱟ᱾ ᱛᱚ ᱪᱮᱫ ᱦᱚᱸ ᱵᱟᱝ ᱠᱟᱱᱟ, ᱜᱟᱯᱟ ᱠᱷᱚᱱ ᱫᱚ ᱤᱧ ᱩᱭᱦᱟᱹᱨᱮᱜ ᱟᱹᱧ ᱦᱟᱸᱜ ᱠᱚᱭᱨᱚ ᱰᱤᱯᱪᱤ ᱠᱚᱨᱚᱭ ᱠᱚ ᱠᱤᱨᱤᱧ ᱦᱩᱭᱟᱹᱧᱟ ᱪᱮ ᱪᱮᱫ ᱞᱮᱠᱟ ᱱᱟᱦᱟᱜ᱾ ᱛᱚ ᱤᱱᱰᱤᱭᱟ ᱵᱷᱤᱛᱤᱨ ᱨᱮ ᱢᱤᱱᱟᱹᱧ ᱠᱷᱟᱱ ᱩᱱᱟᱹᱜ ᱯᱨᱚᱵᱞᱮᱢ ᱵᱟᱭ ᱦᱩᱭᱩᱜᱼᱟ᱾ ᱯᱟᱱᱛᱮ ᱞᱮᱠᱷᱟᱱ ᱮᱴᱞᱤᱥᱴ ᱫᱟᱞ ᱪᱟᱣᱟᱞ ᱠᱚ ᱚᱱᱟ ᱠᱚᱫᱚ ᱧᱟᱢᱚᱜ ᱜᱮᱭᱟ᱾ ᱛᱚ ᱱᱤᱛᱚᱜ ᱱᱟᱦᱟᱜ ᱞᱚᱱᱰᱨᱤ ᱵᱟᱞᱟ ᱴᱷᱮᱱ ᱦᱟᱸᱜ ᱞᱩᱜᱽᱲᱤ ᱱᱟᱦᱟᱜ ᱤᱧ ᱮᱢᱟ ᱱᱟᱦᱟᱜ, ᱛᱟᱨᱯᱚᱨᱮ ᱠᱤᱪᱷᱩ ᱜᱷᱟᱹᱲᱤᱡ ᱨᱮᱥᱴ ᱱᱟᱦᱟᱜ ᱤᱧ, ᱛᱟᱨᱯᱚᱨᱮ ᱪᱮᱫ ᱵᱟᱦᱨᱮ ᱛᱮ ᱦᱤᱡᱩᱜᱼᱟ ᱱᱟᱦᱟᱜ ᱤᱧ, ᱰᱤᱯᱪᱤ ᱠᱚᱨᱚᱭ ᱠᱚ ᱫᱷᱚᱨᱚ ᱠᱤᱨᱤᱧᱟᱹᱧ ᱱᱟᱦᱟᱜ ᱤᱧ ᱠᱤᱨᱤᱧᱟ, ᱵᱟᱝᱠᱷᱟᱱ ᱫᱚ ᱱᱟᱦᱟᱜ ᱪᱮᱫ ᱤᱧ ᱢᱮᱱᱮᱫ ᱛᱟᱦᱮᱱ, ᱠᱤᱪᱷᱩ ᱜᱟᱱ ᱥᱟᱵᱚᱱ ᱥᱩᱱᱩᱢ ᱠᱚ ᱠᱤᱨᱤᱧ ᱨᱮᱭᱟᱜ ᱢᱮᱱᱟᱜᱼᱟ, ᱚᱱᱟ ᱠᱚ ᱱᱟᱜ ᱟᱹᱭᱩᱵ ᱡᱚᱠᱷᱟᱱ ᱤᱧ ᱠᱤᱨᱤᱧᱟ᱾ ᱛᱚ ᱟᱨ ᱜᱟᱯᱟ ᱠᱷᱚᱱᱟᱜ ᱴᱨᱟᱵᱷᱮᱞᱤᱝ ᱱᱟᱦᱟᱜ ᱵᱚᱱ ᱮᱦᱚᱵᱟ, ᱞᱳᱠᱟᱞ ᱢᱟᱨᱠᱮᱴ ᱠᱚ ᱟᱹᱰᱤ ᱜᱟᱱ ᱡᱤᱱᱤᱥ ᱱᱟᱦᱟᱜ ᱫᱮᱠᱷᱟᱣ ᱨᱮᱭᱟᱜ ᱱᱚᱰᱮᱱᱟᱜ ᱢᱮᱱᱟᱜᱼᱟ, ᱰᱤᱢᱯᱩᱨ ᱨᱮᱭᱟᱜ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱵᱷᱤᱰᱤᱭᱳ ᱞᱟᱭᱤᱠ ᱯᱮ, ᱵᱷᱤᱰᱤᱭᱳ ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱨ ᱛᱤᱱᱟᱹᱜ ᱦᱚᱨᱮᱱᱮᱜᱼᱟ, ᱠᱚᱢᱮᱱᱴ ᱠᱟᱛᱮ ᱞᱟᱹᱭᱟᱹᱧ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱟ ᱛᱚᱵᱮ ᱠᱷᱟᱱ ᱡᱚᱦᱟᱨ ᱜᱮ, ᱵᱟᱭ ᱵᱟᱭ᱾